ᱥᱟᱱᱟᱢ ᱠᱚᱜᱮ ᱦᱩᱞ ᱡᱚᱦᱟᱨ᱾ ᱛᱮᱦᱮᱧ ᱱᱚᱰᱮ ᱦᱩᱰᱤᱧ ᱢᱟᱪᱷᱟ ᱦᱩᱞ ᱥᱟᱸᱫᱮᱥ ᱵᱚᱱ ᱟᱸᱡᱚᱢᱟ᱾ ᱡᱚᱛᱚ ᱦᱚᱲ ᱜᱮᱵᱚ ᱵᱟᱰᱟᱭᱟ, 30 ᱡᱩᱱ 1855 ᱥᱟᱞᱮ ᱨᱮ ᱤᱝᱨᱮᱡᱽ ᱠᱚ ᱥᱟᱶ ᱥᱟᱶᱛᱮ ᱢᱚᱦᱟᱡᱚᱱ ᱟᱨ ᱡᱚᱢᱤᱫᱟᱨ ᱠᱚᱣᱟᱜ ᱟᱹᱫᱤᱢ ᱡᱟᱹᱛᱤ ᱠᱚ ᱪᱮᱛᱟᱱ ᱟᱹᱰᱤ ᱵᱟᱹᱲᱛᱤ ᱱᱟᱦᱟᱪᱟᱨ ᱠᱚᱪᱚᱞᱚᱱ ᱦᱩᱭ ᱞᱮᱱ ᱠᱷᱟᱹᱛᱤᱨ ᱟᱯᱱᱟᱨᱟᱜ ᱴᱚᱴᱷᱟ ᱨᱮ, ᱟᱯᱱᱟᱨᱟᱜ ᱫᱤᱥᱚᱢ ᱨᱮ, ᱟᱯᱱᱟᱨᱟᱜ ᱦᱚᱠ ᱟᱹᱭᱫᱟᱹᱨ ᱥᱟᱶᱛᱮ ᱡᱤᱣᱤᱫᱚᱜ ᱞᱟᱹᱜᱤᱫ ᱩᱱᱠᱩ ᱵᱤᱨᱩᱫᱷ ᱦᱩᱞᱥᱟᱹᱭ ᱥᱮᱸᱜᱮᱞ ᱟᱵᱚᱨᱤᱱ ᱵᱤᱨ ᱵᱟᱱᱴᱟ ᱠᱚᱠᱚ ᱥᱟᱞᱜᱟᱣ ᱞᱮᱫ ᱛᱟᱦᱮᱸᱱ᱾ 1600 ᱥᱟᱞᱮ ᱨᱮ ᱤᱝᱨᱮᱡᱽ ᱠᱚ ᱵᱮᱯᱟᱨ ᱵᱟᱹᱱᱤᱡᱽ ᱧᱩᱛᱩᱢ ᱛᱮ ᱵᱷᱟᱨᱚᱛ ᱫᱤᱥᱚᱢ ᱛᱮᱠᱚ ᱵᱚᱞᱚ ᱦᱮᱡ ᱞᱮᱱᱟ᱾ ᱛᱟᱭᱚᱢ ᱵᱷᱟᱨᱚᱛ ᱫᱤᱥᱚᱢ ᱨᱮ ᱟᱹᱫᱤᱢ ᱢᱟᱱᱣᱟ ᱠᱚ ᱟᱹᱰᱤ ᱜᱮ ᱥᱟᱱᱛᱤᱭᱟᱱ, ᱟᱹᱰᱤ ᱜᱮ ᱢᱟᱥᱩᱢᱟᱱ ᱦᱚᱲ ᱠᱚ ᱧᱮᱞ ᱠᱮᱫ ᱠᱚ ᱠᱷᱟᱱ ᱟᱠᱚᱣᱟᱜ ᱵᱮᱯᱟᱨ ᱥᱩᱜᱩᱲ ᱞᱟᱹᱜᱤᱫ ᱛᱮ ᱟᱹᱫᱤᱢ ᱢᱟᱱᱣᱟ ᱠᱚ ᱠᱟᱹᱢᱤ ᱨᱮ ᱞᱟᱜᱟᱣ ᱠᱚ ᱞᱟᱹᱜᱤᱫ ᱠᱚ ᱩᱭᱦᱟᱹᱨ ᱠᱮᱜᱼᱟ᱾ ᱞᱮᱞᱮᱝᱜᱮᱫ ᱟᱴᱮᱫ ᱟᱠᱟᱱ ᱵᱤᱨ, ᱦᱟᱯᱲᱟᱜ ᱦᱟᱯᱲᱟᱜ ᱛᱤᱸᱜᱩ ᱟᱠᱟᱱ ᱵᱩᱨᱩ ᱠᱚ ᱢᱟᱜ ᱥᱚᱢᱟᱱ ᱦᱮᱸᱥᱮ ᱥᱟᱯᱷᱟ ᱠᱟᱹᱢᱤ ᱨᱮ ᱟᱹᱫᱤᱢ ᱢᱟᱱᱣᱟ ᱠᱚᱠᱚ ᱟᱹᱪᱩ ᱠᱮᱫ ᱠᱚᱣᱟ᱾ ᱟᱵᱚᱨᱤᱱ ᱦᱟᱯᱲᱟᱢ ᱠᱚᱠᱚ ᱛᱮᱸᱜᱮᱱ ᱟᱠᱟᱫ, ᱛᱷᱟᱯᱚᱱ ᱟᱠᱟᱫ ᱟᱹᱛᱩ ᱫᱤᱥᱚᱢ ᱠᱷᱚᱱ ᱫᱚ ᱤᱝᱨᱮᱡᱽ ᱠᱚ ᱦᱚᱛᱮᱛᱮ ᱵᱤᱨ ᱥᱮᱫ ᱠᱚ ᱞᱟᱜᱟ ᱚᱪᱚᱭᱮᱱᱟ᱾ ᱚᱱᱟ ᱥᱟᱯᱷᱟ ᱯᱟᱨᱪᱷᱟ ᱟᱠᱟᱫ ᱡᱟᱭᱜᱟ ᱨᱮᱫᱚ ᱤᱝᱨᱮᱡᱽ ᱠᱚᱠᱚ ᱵᱟᱥᱟ ᱵᱚᱥᱠᱚᱫ ᱮᱱᱟ ᱟᱨ ᱟᱵᱚᱨᱤᱱ ᱦᱟᱯᱲᱟᱢ ᱠᱚᱣᱟᱜ ᱪᱟᱥᱵᱟᱥᱮᱫ ᱚᱛ ᱦᱟᱥᱟ ᱨᱮᱫᱚ ᱤᱝᱨᱮᱡᱽ ᱠᱚᱠᱚ ᱪᱟᱥᱵᱟᱥ ᱠᱮᱜᱼᱟ᱾ ᱟᱵᱚᱨᱤᱱ ᱦᱟᱯᱲᱟᱢ ᱠᱚᱫᱚ ᱮᱠᱷᱮᱱ ᱛᱤ ᱠᱟᱛᱮ ᱵᱤᱨ ᱵᱩᱨᱩ ᱥᱮᱫ ᱠᱚ ᱢᱚᱦᱰᱟᱭᱮᱱᱟ᱾ ᱟᱨᱦᱚᱸ ᱚᱱᱛᱮ ᱨᱮ ᱵᱤᱨ ᱵᱩᱨᱩ ᱠᱚ ᱥᱟᱯᱷᱟ ᱢᱟᱜ ᱥᱚᱢᱟᱱ ᱠᱮᱫ ᱛᱮ ᱵᱟᱹᱫᱽ ᱵᱟᱹᱭᱦᱟᱹᱲ ᱠᱚ ᱵᱮᱱᱟᱣ ᱠᱮᱜᱼᱟ, ᱟᱹᱛᱩ ᱠᱚ ᱵᱮᱱᱟᱣ ᱠᱮᱜᱼᱟ᱾ ᱟᱨᱦᱚᱸ ᱠᱚ ᱛᱷᱟᱢ ᱜᱟᱹᱲᱤ ᱜᱚᱫᱚᱜᱼᱟ ᱥᱮ ᱵᱟᱝᱟ, ᱤᱱᱟᱹ ᱠᱷᱟᱱ ᱜᱮ ᱟᱨᱦᱚᱸ ᱵᱟᱹᱭᱨᱤ ᱠᱚ ᱦᱚᱛᱮ ᱛᱮᱠᱚ ᱞᱟᱜᱟ ᱚᱪᱚᱜᱼᱟ᱾ ᱱᱚᱝᱠᱟ ᱜᱮ ᱟᱵᱚᱨᱤᱱ ᱦᱟᱯᱲᱟᱢ ᱠᱚ ᱥᱟᱶ ᱞᱮᱛᱟᱲ ᱜᱮ ᱦᱩᱭᱮᱱᱟ᱾ ᱚᱱᱟ ᱥᱟᱶᱛᱮ ᱢᱟᱦᱟᱡᱚᱱ ᱟᱨ ᱡᱚᱢᱤᱫᱟᱨ ᱠᱚᱦᱚᱸ ᱟᱵᱚᱨᱤᱱ ᱦᱟᱯᱲᱟᱢ ᱠᱚᱫᱚ ᱟᱹᱰᱤ ᱜᱮᱠᱚ ᱱᱟᱦᱟᱪᱟᱨ ᱠᱚᱪᱚᱞᱚᱱ ᱠᱮᱫ ᱠᱚᱣᱟ᱾ ᱟᱵᱚ ᱥᱟᱶᱛᱟ ᱨᱤᱱ ᱠᱩᱲᱤ ᱦᱚᱯᱚᱱ ᱠᱚ ᱪᱮᱛᱟᱱ ᱦᱚᱸ ᱟᱹᱰᱤ ᱜᱮ ᱵᱮᱵᱟᱹᱲᱤᱡ ᱱᱟᱦᱟᱪᱟᱨ ᱠᱚᱪᱚᱞᱚᱱ, ᱫᱷᱚᱨᱚᱢ ᱱᱟᱥᱟᱣ ᱞᱮᱠᱟᱱ ᱜᱷᱚᱴᱚᱱ ᱞᱮᱛᱟᱲ ᱜᱮ ᱧᱮᱞ ᱮᱱᱟ᱾ ᱚᱠᱚᱭ ᱫᱚ ᱛᱤᱱᱟᱹᱝ ᱫᱤᱱᱮ ᱥᱟᱦᱟᱣᱟ ᱛᱷᱤᱨ ᱠᱟᱛᱮ? ᱦᱚᱲᱢᱚ ᱨᱮᱱᱟᱜ ᱢᱟᱭᱟᱢ ᱞᱚᱞᱚᱜ ᱜᱮᱭᱟ, ᱢᱮᱫ ᱠᱷᱚᱱ ᱢᱮᱫ ᱫᱟᱜ ᱡᱚᱨᱚᱜ ᱜᱮᱭᱟ᱾ ᱡᱟᱦᱟᱸ ᱠᱷᱟᱹᱛᱤᱨ ᱟᱵᱚᱨᱤᱱ ᱵᱤᱨ ᱵᱟᱱᱴᱟ ᱠᱚ ᱤᱝᱨᱮᱡᱽ, ᱡᱚᱢᱤᱫᱟᱨ ᱟᱨ ᱢᱚᱦᱟᱡᱚᱱ ᱠᱚ ᱵᱤᱨᱳᱫᱷ ᱨᱮ ᱦᱩᱞ ᱞᱟᱹᱜᱤᱫ ᱠᱚ ᱴᱷᱟᱹᱣᱠᱟᱹ ᱞᱮᱫᱼᱟ᱾ ᱱᱚᱣᱟ ᱦᱩᱞ ᱨᱤᱱ ᱟᱹᱭᱩᱨᱤᱭᱟᱹ ᱞᱮᱠᱟ ᱛᱮᱫᱚ ᱠᱚ ᱛᱟᱦᱮᱸ ᱠᱟᱱᱟ ᱥᱤᱫᱩ, ᱠᱟᱹᱱᱦᱩ, ᱪᱟᱸᱫᱽ, ᱵᱷᱟᱭᱨᱳ ᱢᱩᱨᱢᱩ ᱟᱨ ᱱᱩᱠᱩ ᱨᱤᱱ ᱵᱟᱨᱭᱟ ᱢᱤᱥᱨᱟ ᱠᱤᱱ ᱛᱟᱦᱮᱸ ᱠᱟᱱᱟ ᱯᱷᱩᱞᱳ ᱟᱨ ᱡᱷᱟᱱᱚ ᱢᱩᱨᱢᱩ᱾ ᱚᱱᱟ ᱥᱟᱶᱛᱮ ᱟᱨᱦᱚᱸ ᱟᱹᱰᱤᱜᱟᱱ ᱠᱩᱲᱤ ᱠᱚᱠᱚ ᱛᱟᱦᱮᱸ ᱠᱟᱱᱟ, ᱡᱟᱦᱟᱸᱭ ᱠᱚᱫᱚ ᱯᱷᱩᱞᱳ ᱡᱷᱟᱱᱚᱣᱟᱜ ᱟᱹᱭᱩᱨ ᱛᱮᱠᱚ ᱛᱟᱦᱮᱸ ᱠᱟᱱᱟ ᱟᱨ ᱠᱚᱲᱟ ᱦᱚᱯᱚᱱ ᱠᱚᱦᱚᱸ ᱟᱹᱰᱤ ᱟᱹᱰᱤ ᱜᱮ ᱱᱚᱣᱟ ᱦᱩᱞ ᱨᱮᱠᱚ ᱥᱮᱞᱮᱫ ᱞᱮᱱ ᱛᱟᱦᱮᱱᱚᱜ᱾ ᱱᱩᱠᱩ ᱵᱤᱨ ᱵᱟᱱᱴᱟ ᱠᱚ ᱢᱟᱭᱟᱢ ᱞᱤᱸᱜᱤ ᱡᱤᱣᱤ ᱪᱟᱞᱟᱜ ᱫᱷᱟᱹᱵᱤᱡ ᱤᱝᱨᱮᱡᱽ, ᱡᱚᱢᱤᱫᱟᱨ ᱟᱨ ᱢᱚᱦᱟᱡᱚᱱ ᱠᱚ ᱵᱤᱨᱩᱫᱽ ᱨᱮᱠᱚ ᱞᱟᱹᱲᱦᱟᱹᱭ ᱞᱮᱫᱼᱟ᱾ ᱱᱚᱣᱟ ᱦᱩᱞ ᱨᱮ ᱢᱤᱫ ᱯᱟᱦᱴᱟ ᱠᱷᱚᱱ ᱫᱚ ᱵᱟᱱᱫᱩᱠ ᱜᱩᱞᱤ ᱥᱮᱸᱜᱮᱞ ᱫᱟᱜ ᱞᱮᱠᱟᱭ ᱡᱟᱹᱲᱤᱭᱮᱫ ᱛᱟᱦᱮᱱ ᱟᱨ ᱢᱤᱫ ᱯᱟᱦᱴᱟ ᱠᱷᱚᱱ ᱫᱚ ᱥᱩᱢᱩᱝ ᱟᱜ ᱥᱟᱨ ᱟᱨ ᱠᱟᱹᱯᱤ ᱠᱷᱟᱱᱰᱟ ᱜᱮ ᱛᱟᱦᱮᱸ ᱠᱟᱱᱟ᱾ ᱮᱱᱦᱚᱸ ᱟᱹᱰᱤᱜᱟᱱ ᱵᱟᱹᱭᱨᱤ ᱜᱮ ᱟᱵᱚᱨᱤᱱ ᱵᱤᱨ ᱵᱟᱱᱴᱟ ᱠᱚ ᱦᱚᱛᱮ ᱛᱮᱠᱚ ᱜᱚᱡ ᱢᱩᱪᱟᱹᱫ, ᱠᱚᱸᱰᱮᱞ ᱢᱩᱪᱟᱹᱫ ᱞᱮᱱ ᱛᱟᱦᱮᱸᱫ᱾ ᱤᱠᱷᱟᱹᱱ ᱵᱟᱹᱭᱨᱤ ᱠᱚ ᱦᱚᱛᱮᱛᱮ ᱥᱤᱫᱷᱩ ᱟᱨ ᱠᱟᱹᱱᱦᱩ ᱠᱤᱱ ᱜᱚᱡ ᱢᱩᱪᱟᱹᱫ ᱚᱪᱚᱭᱮᱱ ᱠᱷᱟᱱ, 1856 ᱥᱟᱞᱮ ᱨᱮ ᱟᱵᱚᱨᱤᱱ ᱵᱤᱨ ᱵᱟᱱᱴᱟ ᱠᱚ ᱦᱚᱛᱮᱛᱮ ᱦᱩᱞ ᱥᱮᱸᱜᱮᱞ ᱫᱚ ᱦᱟᱹᱨᱥᱩᱲ ᱞᱮᱱᱟ᱾ ᱤᱠᱷᱟᱹᱱ ᱪᱮᱫ ᱥᱟᱹᱨᱤᱜᱮ ᱟᱵᱚ ᱠᱚ ᱛᱟᱞᱟᱨᱮ ᱩᱱ ᱡᱚᱦᱚᱜ ᱦᱩᱞ ᱥᱮᱸᱜᱮᱞ ᱫᱚ ᱦᱟᱹᱨᱥᱩᱲ ᱞᱮᱱᱟ? ᱵᱟᱝ, ᱦᱩᱞ ᱥᱮᱸᱜᱮᱞ ᱫᱚ ᱵᱟᱝᱜᱮ ᱦᱟᱹᱨᱥᱩᱲ ᱞᱮᱱᱟ᱾ ᱟᱵᱚᱣᱟᱜ ᱵᱷᱟᱨᱚᱛ ᱫᱤᱥᱚᱢ 1947 ᱥᱟᱞᱮ ᱨᱮ ᱤᱝᱨᱮᱡᱽ ᱠᱚᱣᱟᱜ ᱜᱚᱵᱚᱞ ᱛᱤ ᱠᱷᱚᱱ ᱨᱟᱲᱟ ᱫᱩᱜ ᱞᱮᱱᱟ᱾ ᱤᱝᱨᱮᱡᱽ ᱠᱚ ᱵᱷᱟᱨᱚᱛ ᱫᱤᱥᱚᱢ ᱵᱟᱹᱜᱤ ᱠᱟᱛᱮ ᱟᱠᱚ ᱫᱤᱥᱚᱢ ᱛᱮᱠᱚ ᱨᱩᱣᱟᱹᱲ ᱞᱮᱱᱟ᱾ ᱱᱤᱛᱚᱜ ᱨᱤᱱ ᱟᱵᱚ ᱠᱚ ᱚᱱᱟ ᱚᱠᱛᱚ ᱨᱮᱱᱟᱜ ᱯᱚᱨᱤᱥᱛᱷᱤᱛᱤ ᱵᱚ ᱩᱭᱦᱟᱹᱨ ᱢᱟ᱾ ᱵᱟᱹᱭᱨᱤ ᱦᱚᱛᱮᱛᱮ ᱥᱮᱵᱮᱫ ᱚᱪᱚᱜ ᱪᱮᱫ ᱞᱮᱠᱟᱱ ᱯᱚᱨᱤᱥᱛᱷᱤᱛᱤ ᱛᱟᱦᱮᱸ ᱠᱟᱱᱟ? ᱪᱮᱫ ᱥᱟᱹᱨᱤᱜᱮ ᱫᱩᱠᱷᱟᱹᱞᱤ ᱵᱟᱝ ᱥᱟᱦᱟᱵ ᱞᱮᱠᱟᱱ ᱜᱷᱚᱴᱚᱱ ᱛᱟᱦᱮᱸ ᱠᱟᱱᱟ? ᱱᱤᱦᱟᱹᱛ ᱜᱮ ᱢᱤᱫ ᱟᱹᱰᱤ ᱜᱮ ᱵᱟᱝ ᱴᱷᱤᱠ, ᱟᱹᱰᱤ ᱜᱮ ᱫᱩᱠᱷᱟᱹᱞᱤᱭᱟᱱᱟᱜ ᱜᱷᱚᱴᱚᱱ ᱛᱟᱦᱮᱸ ᱠᱟᱱᱟ᱾ ᱤᱠᱷᱟᱹᱱ ᱫᱩᱠ ᱨᱮᱱᱟᱜ ᱜᱷᱚᱴᱚᱱ ᱫᱚ ᱱᱚᱣᱟ ᱜᱮ ᱠᱟᱱᱟ, ᱱᱤᱛᱚᱜ ᱫᱷᱟᱹᱵᱤᱡ ᱦᱚᱸ ᱟᱵᱚ ᱫᱚ ᱟᱵᱚ ᱛᱮ ᱟᱵᱚ ᱵᱚ ᱜᱚᱵᱚᱞ ᱟᱠᱟᱱᱟ, ᱟᱵᱚ ᱛᱮ ᱟᱵᱚ ᱵᱚ ᱥᱮᱵᱮᱫ ᱟᱠᱟᱱᱟ᱾ ᱥᱟᱶᱛᱟ ᱛᱟᱞᱟᱨᱮ ᱵᱚᱭᱦᱟ ᱜᱮ ᱵᱚᱭᱦᱟ ᱛᱤᱛᱮ ᱥᱟᱥᱚᱱ ᱚᱪᱚᱜ ᱠᱟᱱᱟ᱾ ᱟᱵᱚ ᱥᱮᱪᱮᱫ ᱵᱚ ᱟᱢᱮᱴᱮᱫ ᱨᱮᱦᱚᱸ ᱟᱵᱚ ᱥᱟᱶᱛᱟ ᱨᱮ ᱥᱮᱪᱮᱫ ᱨᱮᱱᱟᱜ ᱚᱨᱥᱚᱝ ᱜᱮ ᱵᱟᱝ ᱧᱩᱨᱩᱜ ᱠᱟᱱᱟ, ᱵᱟᱝ ᱧᱮᱞᱚᱜ ᱠᱟᱱᱟ᱾ ᱪᱮᱫᱟᱜ ᱥᱮ ᱟᱵᱚ ᱵᱚ ᱥᱮᱪᱮᱫᱚᱜ ᱠᱟᱱ ᱨᱮᱦᱚᱸ ᱟᱵᱚ ᱫᱚ ᱱᱤᱛᱚᱜ ᱫᱷᱟᱹᱵᱤᱡ ᱮᱴᱟᱜ ᱯᱟᱹᱨᱥᱤ ᱛᱮᱜᱮ ᱵᱚᱱ ᱥᱮᱪᱮᱫᱚᱜ ᱠᱟᱱᱟ, ᱟᱵᱚᱣᱟᱜ ᱯᱟᱹᱨᱥᱤ ᱛᱮᱫᱚ ᱵᱟᱝᱜᱮ᱾ ᱡᱟᱦᱟᱸ ᱠᱷᱟᱹᱛᱤᱨ ᱡᱟᱦᱟᱸ ᱛᱤᱱᱟᱹᱜ ᱜᱮᱵᱚᱱ ᱥᱮᱪᱮᱫᱚᱜ ᱠᱟᱱ, ᱚᱱᱟ ᱥᱮᱪᱮᱫ ᱨᱮᱱᱟᱜ ᱚᱨᱥᱚᱝ ᱫᱚ ᱟᱵᱚ ᱥᱟᱶᱛᱟ ᱨᱮ ᱵᱟᱝᱜᱮ ᱧᱮᱞᱚᱜ ᱠᱟᱱᱟ᱾ ᱨᱟᱡᱽᱟᱹᱨᱤ ᱫᱟᱲᱮᱛᱮ ᱟᱵᱚ ᱥᱟᱱᱛᱟᱲ ᱡᱟᱹᱛᱤ ᱦᱟᱹᱴᱤᱧ ᱪᱟᱵᱟ ᱠᱮᱫ ᱵᱚᱱᱟ, ᱪᱷᱤᱢ ᱪᱷᱟᱹᱛᱟᱹᱨ ᱪᱟᱵᱟ ᱠᱮᱫ ᱵᱚᱱᱟ᱾ ᱱᱤᱛᱚᱜ ᱫᱚ ᱟᱢ ᱤᱧ ᱢᱮᱱ ᱠᱟᱛᱮ ᱵᱚᱭᱦᱟ ᱵᱚᱭᱦᱟ ᱛᱟᱞᱟ ᱨᱮᱵᱚ ᱛᱟᱯᱟᱢ ᱛᱩᱯᱩᱫ ᱠᱟᱱᱟ᱾ ᱡᱤᱛᱠᱟᱹᱨᱚᱜ ᱞᱟᱹᱜᱤᱫ ᱫᱚ ᱵᱟᱝᱜᱮ, ᱵᱤᱱ ᱠᱟᱹᱢᱤᱛᱮ ᱢᱟᱹᱞᱤᱠᱚᱜ ᱞᱟᱹᱜᱤᱫ, ᱧᱩᱛᱩᱢᱚᱜ ᱞᱟᱹᱜᱤᱫ ᱵᱚᱭᱦᱟ ᱵᱚᱭᱦᱟ ᱛᱟᱞᱟᱨᱮ ᱮᱯᱮᱨ ᱦᱮᱸᱰᱮ, ᱛᱟᱯᱟᱢ ᱛᱩᱯᱩᱫ ᱵᱟᱹᱲᱛᱤ ᱟᱠᱟᱱᱟ᱾ ᱚᱠᱚᱭ ᱦᱚᱸ ᱚᱠᱚᱭ ᱵᱩᱡᱷᱟᱹᱣ ᱞᱟᱹᱜᱤᱫ ᱵᱟᱝᱠᱚ ᱨᱮᱵᱮᱱ ᱠᱟᱱᱟ, ᱪᱮᱫ ᱫᱚ ᱥᱟᱹᱨᱤᱭᱟᱜ ᱠᱟᱱᱟ᱾ ᱱᱚᱝᱠᱟᱱ ᱜᱷᱚᱴᱚᱱ ᱠᱚᱫᱚ ᱟᱵᱚ ᱥᱟᱱᱟᱢ ᱠᱚᱜᱮ ᱵᱚ ᱧᱮᱞ ᱡᱚᱝ ᱠᱟᱱᱟ, ᱟᱸᱡᱚᱢ ᱡᱚᱝ ᱠᱟᱱᱟ, ᱢᱮᱫ ᱯᱮᱨᱮᱡ, ᱞᱩᱛᱩᱨ ᱯᱮᱨᱮᱡ᱾ ᱛᱮᱦᱮᱧ ᱫᱚᱦᱲᱟ ᱛᱮᱵᱚ ᱟᱹᱭᱠᱟᱹᱣ ᱟᱹᱪᱩᱨ ᱢᱟ ᱢᱤᱫ ᱫᱷᱟᱣ, ᱥᱟᱹᱨᱤᱜᱮ ᱟᱵᱚᱣᱟᱜ ᱥᱟᱶᱛᱟ ᱨᱮᱭᱟᱜ ᱨᱩᱯ ᱫᱚ ᱪᱮᱫ, ᱦᱟᱞᱟᱛ ᱫᱚ ᱪᱮᱫ? ᱪᱮᱫ ᱱᱤᱝᱠᱟᱹ ᱜᱮ ᱦᱩᱭᱩᱜ ᱞᱟᱹᱠᱛᱤ ᱥᱮ ᱱᱚᱣᱟ ᱠᱷᱚᱱ ᱦᱚᱸ ᱡᱟᱦᱟᱱᱟᱜ ᱱᱟᱯᱟᱭ ᱟᱨ ᱥᱚᱨᱮᱥ ᱦᱩᱭ ᱫᱟᱲᱮᱭᱟᱜᱼᱟ? ᱥᱟᱱᱟᱢ ᱠᱚᱛᱮ ᱜᱮᱵᱚ ᱩᱭᱦᱟᱹᱨ ᱟᱹᱪᱩᱨ ᱢᱟ᱾ ᱟᱵᱚᱣᱟᱜ ᱥᱟᱶᱛᱟ ᱨᱮᱱᱟᱜ ᱦᱟᱞᱟᱛ ᱧᱮᱞ ᱞᱮᱠᱷᱟᱱ ᱱᱚᱝᱠᱟ ᱟᱹᱭᱠᱟᱹᱜᱼᱟ, ᱟᱵᱚ ᱫᱚ ᱟᱵᱚᱣᱟᱜ ᱢᱚᱱᱮ ᱨᱮᱱᱟᱜ ᱠᱩᱪᱤᱛ ᱩᱭᱦᱟᱹᱨ ᱴᱷᱮᱱ ᱵᱚᱱ ᱜᱚᱵᱚᱞ ᱚᱪᱚ ᱟᱠᱟᱱᱟ᱾ ᱵᱟᱹᱭᱨᱤᱭᱟᱜ ᱛᱤᱛᱮᱢ ᱥᱟᱥᱚᱱᱚᱜᱼᱟ, ᱚᱸᱰᱮ ᱠᱷᱚᱱ ᱢᱟᱢ ᱨᱟᱲᱟ ᱫᱩᱜᱩᱜᱼᱟ, ᱤᱠᱷᱟᱹᱱ ᱱᱤᱡᱮᱛᱮ ᱱᱤᱡᱮᱨᱟᱜ ᱠᱩᱪᱤᱛ ᱢᱚᱱᱮ ᱴᱷᱮᱱᱮᱢ ᱜᱚᱵᱚᱞ ᱚᱪᱚᱜᱼᱟ᱾ ᱱᱚᱣᱟ ᱠᱷᱚᱱ ᱫᱚ ᱥᱩᱢᱩᱝ ᱥᱮᱪᱮᱫ ᱨᱮᱱᱟᱜ ᱮᱞᱟᱝ ᱟᱦᱞᱟ ᱛᱮᱜᱮᱢ ᱨᱟᱲᱟ ᱫᱩᱜ ᱫᱟᱲᱮᱭᱟᱜᱼᱟ᱾ ᱡᱚᱛᱚᱣᱟᱜ ᱨᱮᱜᱮ ᱟᱵᱚ ᱮᱯᱮᱨ ᱦᱮᱸᱰᱮ, ᱫᱤᱥᱚᱢ ᱞᱟᱹᱜᱤᱫ, ᱫᱷᱚᱨᱚᱢ ᱞᱟᱹᱜᱤᱫ, ᱚᱞ ᱞᱟᱹᱜᱤᱫ, ᱨᱚᱲ ᱞᱟᱹᱜᱤᱫ, ᱥᱟᱶᱛᱟ ᱞᱟᱹᱜᱤᱫ, ᱥᱟᱶᱦᱮᱫ ᱞᱟᱹᱜᱤᱫ, ᱡᱚᱛᱚᱣᱟᱜ ᱨᱮᱜᱮ ᱟᱵᱚ ᱟᱵᱚ ᱛᱟᱞᱟᱨᱮ ᱦᱮᱯᱨᱟᱣ ᱪᱟᱞᱟᱜ ᱠᱟᱱᱟ᱾ ᱟᱵᱚ ᱟᱵᱚ ᱵᱚ ᱢᱤᱫᱚᱜᱼᱟ, ᱛᱚᱵᱮ ᱛᱚ ᱦᱚᱠ ᱟᱹᱭᱫᱟᱹᱨ ᱞᱟᱹᱜᱤᱫ ᱥᱚᱨᱠᱟᱨ ᱥᱟᱶ ᱵᱚ ᱞᱟᱹᱲᱦᱟᱹᱭ ᱠᱮᱭᱟ᱾ ᱚᱱᱟ ᱨᱮᱦᱚᱸ ᱟᱵᱚ ᱵᱷᱤᱛᱨᱤ ᱨᱮᱜᱮ ᱨᱟᱯᱟᱪᱟᱜ, ᱟᱵᱚ ᱵᱷᱤᱛᱨᱤ ᱨᱮᱜᱮ ᱦᱮᱯᱨᱟᱣ᱾ ᱢᱩᱪᱟᱹᱫ ᱨᱮ ᱡᱩᱣᱟᱹᱱ ᱠᱚᱴᱷᱮᱱ ᱱᱮᱦᱚᱨᱤᱧ ᱫᱚᱦᱚ ᱛᱟᱨᱟᱭᱟ, ᱟᱹᱠᱤᱞ ᱨᱮᱱᱟᱜ ᱟᱦᱞᱟ ᱛᱮ ᱟᱯᱮᱭᱟᱜ ᱢᱚᱱᱮ ᱨᱮᱱᱟᱜ ᱠᱚᱬ ᱠᱚᱪᱟ ᱚᱱᱠᱟ ᱢᱟᱨᱥᱟᱞ ᱯᱮ᱾ ᱟᱵᱚᱣᱟᱜ ᱥᱟᱶᱛᱟ ᱞᱟᱹᱜᱤᱫ ᱢᱤᱫᱴᱟᱝ ᱚᱠᱛᱚ ᱫᱚ ᱱᱚᱝᱠᱟᱱᱟᱜ ᱟᱹᱜᱩᱭ ᱯᱮᱜᱮ ᱵᱟᱲᱮ, ᱡᱟᱦᱟᱸ ᱚᱠᱛᱚ ᱨᱮᱫᱚ ᱢᱟᱹᱱᱢᱤ ᱡᱤᱵᱚᱱ ᱨᱮᱱᱟᱜ ᱥᱟᱹᱨᱤᱛᱮᱫ ᱯᱮ ᱟᱹᱭᱠᱟᱹᱣ ᱧᱟᱢ ᱫᱟᱲᱮᱭᱟᱜᱼᱟ, ᱵᱩᱡᱷᱟᱹᱣ ᱧᱟᱢ ᱫᱟᱲᱮᱭᱟᱜᱼᱟ᱾ ᱟᱯᱮ ᱟᱯᱮ ᱵᱷᱤᱛᱨᱤ ᱨᱮ ᱡᱤᱛᱠᱟᱹᱨᱚᱜ ᱞᱟᱹᱜᱤᱫ ᱵᱟᱝ ᱛᱟᱯᱟᱢ ᱛᱩᱯᱩᱫ ᱠᱟᱛᱮ ᱡᱩᱢᱤᱫ ᱫᱟᱲᱮᱛᱮ ᱥᱚᱨᱠᱟᱨ ᱴᱷᱮᱱ ᱠᱷᱚᱱ ᱥᱟᱱᱟᱢ ᱞᱮᱠᱟᱱᱟᱜ ᱦᱚᱠ ᱟᱹᱭᱫᱟᱹᱨ ᱟᱵᱚ ᱥᱟᱶᱛᱟ ᱨᱮ ᱛᱷᱟᱯᱚᱱ ᱯᱮ᱾ ᱥᱟᱶᱛᱟ ᱛᱟᱞᱟ ᱵᱚᱭᱦᱟ ᱵᱚᱭᱦᱟ ᱛᱟᱞᱟᱨᱮ ᱛᱟᱯᱟᱢ ᱠᱟᱛᱮ ᱫᱚ ᱪᱮᱫ ᱦᱚᱸ ᱵᱟᱝᱜᱮ ᱧᱟᱢᱚᱜᱼᱟ᱾ ᱩᱛᱱᱟᱹᱣ ᱠᱷᱚᱱ ᱥᱟᱺᱜᱤᱧ ᱟᱨ ᱮᱠᱷᱮᱱ ᱛᱤ᱾ ᱩᱭᱦᱟᱹᱨ ᱟᱹᱪᱩᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱦᱩᱞ ᱡᱚᱦᱟᱨ᱾